ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 10 ᱡᱚᱠᱷᱮᱡ ᱵᱚᱱ ᱧᱮᱞᱟ᱾ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱚᱱᱟ ᱠᱷᱚᱱ ᱜᱮ 10 ᱟᱱᱟᱜ ᱡᱚᱠᱷᱮᱡ ᱛᱮᱦᱮᱧ ᱫᱚᱵᱚᱱ ᱟᱸᱡᱚᱢ ᱥᱟᱸᱜᱮᱭᱟ᱾ ᱢᱟᱹᱡᱷᱤ ᱪᱷᱟᱴᱠᱟ ᱨᱮ ᱠᱩᱲᱤ ᱟᱨ ᱠᱚᱲᱟ ᱠᱚ ᱫᱚᱝ ᱠᱚ ᱮᱱᱮᱡ ᱠᱟᱱᱟ᱾ ᱫᱩᱜᱤ ᱟᱨ ᱡᱤᱛᱩ ᱫᱚ ᱢᱤᱫ ᱴᱷᱮᱱ ᱠᱤᱱ ᱛᱤᱸᱜᱩ ᱟᱠᱟᱱᱟ ᱟᱨ ᱠᱤᱱ ᱧᱮᱧᱮᱞ ᱠᱟᱱᱟ᱾ ᱩᱱ ᱡᱚᱦᱚᱜ ᱦᱩᱞᱟᱹᱪᱷᱤ ᱥᱟᱰᱮᱭᱮᱱᱟ, ᱠᱩᱲᱤ ᱠᱚ ᱥᱮᱨᱮᱧ ᱠᱚ ᱛᱮᱞᱟ ᱠᱮᱫᱼᱟ᱾ ᱫᱚᱝ᱾ ᱵᱩᱜᱤ ᱞᱟᱹᱜᱤᱫ ᱚᱠᱚᱭ ᱨᱤᱠᱟᱹ ᱡᱚᱝᱟ, ᱩᱱᱤ ᱞᱟᱹᱜᱤᱫ ᱪᱟᱸᱫᱚᱭ ᱵᱮᱸᱜᱮᱫ ᱜᱮᱭᱟ᱾ ᱫᱩᱠ ᱵᱤᱯᱚᱫ ᱠᱷᱚᱱ ᱦᱚᱸ, ᱡᱚᱢ ᱢᱚᱪᱟ ᱠᱷᱚᱱ ᱦᱚᱸ, ᱡᱟᱦᱟᱸ ᱞᱮᱠᱟ ᱛᱮᱦᱚᱸᱭ ᱫᱩᱜᱚᱜ ᱜᱮᱭᱟ᱾ ᱪᱤᱞᱤ ᱦᱚᱸᱜᱮ ᱵᱟᱠᱚ ᱫᱟᱲᱮᱭᱟᱭᱟ᱾ ᱠᱚᱞᱠᱩᱞᱤ, ᱩᱞᱟᱹᱥᱤ, ᱤᱱᱟᱹ ᱛᱟᱭᱚᱢ ᱨᱩ ᱦᱚᱸ ᱮᱦᱚᱵ ᱮᱱᱟ᱾ ᱠᱩᱲᱤ ᱠᱚ ᱥᱮᱨᱮᱧ ᱟᱛᱮ ᱠᱚ ᱮᱱᱮᱡ ᱠᱮᱫᱼᱟ, ᱟᱫᱚ ᱠᱚ ᱛᱤᱸᱜᱩᱭᱮᱱᱟ᱾ ᱢᱟᱹᱡᱷᱤ: ᱮ ᱟᱭᱳ ᱠᱚ ᱟᱨ ᱵᱟᱵᱟ ᱠᱚ, ᱨᱟᱹᱥᱠᱟᱹ ᱜᱮᱯᱮ ᱮᱱᱮᱡ ᱥᱮᱨᱮᱧ ᱠᱮᱫᱼᱟ᱾ ᱤᱧᱟᱹᱜ ᱡᱤᱣᱤ ᱦᱚᱸ ᱥᱟᱢᱴᱟᱣ ᱨᱩᱣᱟᱹᱲ ᱮᱱᱟ᱾ ᱮᱱᱦᱚᱸ ᱫᱤᱱᱩ ᱵᱷᱟᱹᱜᱽᱱᱟᱹᱧ ᱫᱚ ᱵᱟᱹᱧ ᱧᱮᱞ ᱟᱫ ᱠᱮᱭᱟ᱾ ᱮᱱᱛᱮ ᱩᱱᱤᱭᱟᱜ ᱫᱤᱞ ᱫᱟᱲᱮ ᱪᱟᱸᱫᱚᱭ ᱠᱷᱚᱸᱡᱟ ᱟᱹᱫᱤᱧᱟ, ᱚᱱᱠᱟᱛᱮ ᱤᱧᱤᱧ ᱵᱟᱧᱪᱟᱣ ᱮᱱᱟ᱾ ᱚᱱᱟ ᱢᱮᱱᱛᱮ ᱢᱚᱦᱚᱨ ᱢᱟᱞᱟ ᱛᱩᱞ ᱨᱟᱠᱟᱵ ᱠᱟᱛᱮ ᱱᱚᱣᱟ ᱢᱚᱦᱚᱨ ᱢᱟᱞᱟ ᱮᱱᱮᱢᱤᱧ ᱮᱢᱟᱭ ᱠᱟᱱᱟ᱾ ᱟᱫᱚ ᱦᱚᱴᱚᱜ ᱨᱮᱭ ᱟᱨᱟᱣ ᱟᱫᱮᱭᱟ ᱟᱨᱮ ᱡᱚᱦᱟᱨ ᱛᱟᱨᱟ ᱟᱫᱮᱭᱟ᱾ ᱠᱚᱲᱟ, ᱛᱤ ᱛᱷᱟᱭᱚ ᱠᱟᱛᱮ, ᱦᱟᱞᱟ ᱨᱟᱹᱥᱠᱟᱹ, ᱦᱟᱞᱟ ᱢᱟᱹᱡᱷᱤ ᱵᱟᱵᱟ ᱡᱚᱦᱟᱨ᱾ ᱟᱫᱚ ᱠᱚ ᱦᱩᱞᱟᱹᱥᱤ ᱜᱚᱫ ᱠᱟᱫᱼᱟ᱾ ᱫᱩᱜᱤ ᱟᱨ ᱡᱤᱛᱩ ᱫᱚ ᱢᱩᱞᱩᱡ ᱢᱩᱞᱩᱡ ᱠᱤᱱ ᱞᱟᱸᱫᱽ ᱠᱟᱱᱟ ᱟᱨ ᱫᱤᱱᱩ ᱠᱤᱱ ᱠᱚᱭᱚᱜ ᱟᱭ ᱠᱟᱱᱟ᱾ ᱥᱩᱨᱟᱹᱭ: ᱦᱚᱸ, ᱦᱟᱯᱮ ᱵᱚ ᱥᱮᱨᱮᱧ ᱜᱚᱫ ᱞᱮᱜᱮ᱾ ᱟᱫᱚᱭ ᱮᱦᱚᱵ ᱜᱚᱫ ᱠᱮᱫᱼᱟ ᱫᱚᱝ᱾ ᱚᱠᱚᱭ ᱚᱠᱟ ᱞᱮᱠᱟᱭ ᱠᱟᱹᱢᱤ ᱜᱟᱱᱟ, ᱩᱱᱤ ᱚᱱᱠᱟ ᱜᱮ ᱠᱩᱲᱟᱹᱭ ᱧᱟᱢᱟ᱾ ᱵᱩᱜᱤ ᱞᱟᱹᱜᱤᱫ ᱵᱩᱜᱤ, ᱵᱟᱹᱲᱤᱡ ᱞᱟᱹᱜᱤᱫ ᱵᱟᱹᱲᱤᱡ᱾ ᱠᱟᱹᱢᱤ ᱡᱟᱹᱱᱤᱡ ᱜᱮ ᱠᱩᱲᱟᱹᱭ ᱫᱚ ᱢᱮᱱᱟᱜ, ᱫᱟᱭᱟ ᱡᱟᱹᱱᱤᱡ ᱜᱮ ᱢᱟᱭᱟ ᱦᱚᱸ ᱢᱮᱱᱟᱜ᱾ ᱠᱩᱲᱤ ᱠᱚᱦᱚᱸ ᱠᱚ ᱛᱮᱞᱟ ᱜᱚᱫ ᱠᱮᱫ, ᱩᱞᱟᱹᱥᱤ ᱮᱱᱟ᱾ ᱤᱱᱟᱹ ᱛᱟᱭᱚᱢ ᱨᱩ ᱦᱚᱸ ᱮᱦᱚᱵ ᱮᱱᱟ᱾ ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ, ᱟᱫᱚ ᱠᱚ ᱛᱤᱸᱜᱩᱭᱮᱱᱟ᱾ ᱫᱤᱱᱩ, ᱫᱚᱱᱫᱚᱜᱚᱫ ᱨᱟᱦᱟᱛᱮ, ᱢᱚᱦᱚᱨ ᱢᱟᱞᱟ ᱥᱟᱵ ᱠᱟᱛᱮ ᱡᱚᱦᱟᱨ ᱟᱛᱮ, ᱢᱟᱹᱡᱷᱤ ᱢᱟᱢᱚ, ᱤᱠᱟᱹ ᱠᱟᱹᱧ ᱵᱤᱱ, ᱱᱚᱣᱟ ᱢᱚᱦᱚᱨ ᱢᱟᱞᱟ ᱫᱚ ᱤᱧᱟᱹᱜ ᱦᱚᱲᱢᱚ ᱨᱮᱫᱚ ᱵᱟᱝ ᱥᱟᱡᱟᱜ ᱠᱟᱱᱟ᱾ ᱤᱧ ᱦᱚᱸ ᱥᱟᱵ ᱡᱚᱝ ᱦᱚᱸ ᱞᱟᱡᱟᱣ ᱜᱤᱧ ᱵᱩᱡᱷᱟᱹᱣᱮᱜᱼᱟ᱾ ᱱᱚᱣᱟ ᱵᱟᱝ ᱠᱟᱛᱮ ᱤᱧ ᱫᱚ ᱰᱷᱟᱞ ᱟᱨ ᱛᱟᱨᱣᱟᱲᱮ ᱜᱮ ᱦᱩᱱᱟᱹᱝ ᱵᱤᱱ ᱮᱱᱮᱢᱟᱹᱧ ᱠᱷᱟᱱ ᱟᱹᱰᱤ ᱵᱷᱟᱹᱜᱤ ᱠᱚᱜᱼᱟ᱾ ᱯᱷᱤᱨ ᱠᱟᱹᱞᱤ ᱠᱚ ᱦᱩᱱᱟᱹᱝ ᱤᱧ ᱫᱚᱱ ᱵᱟᱲᱟ ᱡᱚᱝᱟ ᱟᱨ ᱥᱟᱵ ᱵᱟᱲᱟ ᱡᱚᱝ ᱦᱚᱸ ᱦᱩᱱᱟᱹᱝ ᱵᱟᱹᱧ ᱞᱟᱡᱟᱜᱼᱟ᱾ ᱟᱨ ᱱᱚᱣᱟ ᱫᱚ ᱵᱟᱹᱵᱩ ᱡᱤᱛᱨᱟᱹᱭ ᱦᱚᱴᱚᱜ ᱨᱮ ᱥᱟᱡᱟᱵ ᱨᱮᱭᱟᱜ ᱠᱟᱱᱟ, ᱩᱱᱤ ᱦᱚᱴᱚᱜ ᱨᱮᱜᱮᱧ ᱟᱨᱟᱣ ᱠᱟᱜ ᱠᱟᱱᱟ, ᱤᱠᱟᱹ ᱠᱟᱹᱧ ᱵᱤᱱ᱾ ᱟᱫᱚ ᱡᱤᱛᱩ ᱦᱚᱴᱚᱜ ᱨᱮᱭ ᱟᱨᱟᱣ ᱜᱚᱫ ᱟᱫᱮᱭᱟ᱾ ᱡᱤᱛᱩ ᱫᱚ ᱫᱩᱜᱤᱭ ᱟᱨᱟᱣᱟᱭ ᱠᱟᱱᱟ ᱟᱨ ᱠᱤᱱ ᱞᱟᱸᱫᱽ ᱠᱟᱱᱟ᱾ ᱡᱚᱯᱚ, ᱴᱷᱤᱠ ᱠᱟᱛᱷᱟ ᱠᱟᱱ ᱜᱮᱭᱟ ᱢᱟᱹᱡᱷᱤ ᱵᱟᱹᱵᱩ, ᱱᱩᱭ ᱡᱚᱠᱷᱟ ᱫᱚ ᱚᱱᱟᱜᱮ ᱵᱷᱟᱹᱜᱤᱜᱼᱟ᱾ ᱡᱟᱦᱟᱸ ᱛᱤᱥ ᱟᱡᱟᱜ ᱦᱚᱸ ᱠᱟᱹᱢᱤ ᱨᱮ ᱦᱤᱡᱩᱜᱼᱟ ᱟᱨ ᱧᱩᱛᱩᱢ ᱦᱚᱸ ᱨᱟᱠᱟᱵᱼᱟ᱾ ᱢᱟᱹᱡᱷᱤ, ᱱᱟᱭ ᱜᱮ, ᱫᱤᱱᱩᱣᱟᱜ ᱠᱟᱛᱷᱟ ᱴᱷᱤᱠ ᱜᱮᱭᱟ᱾ ᱨᱟᱡᱽ ᱥᱚᱨᱠᱟᱨ ᱦᱚᱸ ᱯᱷᱤᱨ ᱠᱟᱹᱞᱤ ᱮᱱᱮᱡ ᱮ ᱥᱟᱨᱦᱟᱣᱮᱫ ᱵᱚᱱᱟ᱾ ᱢᱟ, ᱮᱱᱮᱡ ᱦᱟᱱᱛᱟᱲ ᱯᱮ᱾ ᱟᱫᱚ ᱡᱚᱜᱚ ᱛᱤᱭᱟᱹᱜ ᱠᱟᱛᱮ ᱡᱚᱜᱚ ᱵᱟᱵᱟ ᱫᱮᱞᱟ ᱦᱮᱡ ᱞᱮᱱ ᱢᱮ᱾ ᱟᱫᱚ ᱠᱤᱱ ᱥᱮᱱ ᱮᱱᱟ᱾ ᱥᱩᱨᱟᱹᱭ, ᱵᱚᱭᱦᱟ ᱠᱚ, ᱢᱟ ᱮᱱᱠᱷᱟᱱ ᱵᱚ ᱥᱮᱨᱮᱧ ᱞᱮᱜᱮ᱾ ᱫᱤᱱᱩ, ᱦᱟᱯᱮ ᱮᱱᱠᱷᱟᱱ ᱤᱧ ᱯᱟᱹᱨᱤᱧ ᱮᱦᱚᱵ ᱞᱮᱜᱮ᱾ ᱠᱩᱲᱤ, ᱥᱟᱹᱨᱤᱜᱮ ᱫᱤᱱᱩ, ᱛᱮᱦᱮᱧ ᱫᱚ ᱢᱟ ᱟᱢ ᱜᱮ ᱥᱮᱨᱮᱧ ᱞᱮᱢ᱾ ᱮᱱᱛᱮ ᱛᱤᱥ ᱦᱚᱸ ᱵᱟᱢ ᱮᱱᱮᱡᱼᱟ, ᱵᱟᱢ ᱥᱮᱨᱮᱧᱟ, ᱢᱟ ᱥᱮᱨᱮᱧ ᱢᱮ᱾ ᱫᱤᱱᱩ, ᱦᱳᱭ ᱢᱟ᱾ ᱟᱫᱚᱭ ᱥᱮᱨᱮᱧ ᱜᱚᱫ ᱠᱮᱜᱼᱟ ᱫᱚᱝ᱾ ᱚᱠᱚᱭ ᱡᱚᱠᱷᱟ ᱚᱠᱟ, ᱩᱱᱤ ᱡᱚᱠᱷᱟ ᱚᱱᱟ, ᱥᱟᱡᱚᱱ ᱜᱮᱥᱮ ᱩᱱᱤ ᱥᱚᱦᱟ ᱟᱭᱟ, ᱡᱤᱣᱤ ᱦᱚᱲᱢᱚ ᱨᱮᱦᱚᱸ ᱞᱟᱜᱟᱣᱟᱭᱟ᱾ ᱥᱮᱛᱟ ᱵᱟᱹᱯᱩᱲᱟᱝ ᱫᱚ ᱫᱟᱠᱟ ᱨᱤᱱᱤᱡ ᱦᱚᱴᱚᱜ ᱨᱮ ᱢᱚᱦᱚᱨ ᱫᱚ ᱪᱮᱫ ᱮ ᱪᱮᱠᱟᱭ, ᱚᱱᱟ ᱨᱮᱱᱟᱜ ᱜᱚᱱᱚᱝ ᱜᱮ ᱵᱟᱭ ᱵᱟᱰᱟᱭ᱾ ᱠᱚᱞᱠᱩᱞᱤ ᱟᱨ ᱩᱞᱟᱹᱥᱤ ᱥᱟᱰᱮᱭᱮᱱᱟ᱾ ᱥᱩᱨᱟᱹᱭ, ᱵᱚᱭᱦᱟ, ᱱᱚᱝᱠᱟ ᱦᱚᱸᱢ ᱵᱟᱰᱟᱭᱟ? ᱟᱨ ᱮᱱᱮᱡ ᱦᱚᱸ ᱵᱟᱢ ᱦᱮᱡ ᱵᱟᱲᱟᱜᱼᱟ, ᱦᱟᱸ? ᱠᱩᱲᱤ ᱠᱚ, ᱢᱟ ᱛᱮᱞᱟᱭ ᱯᱮ᱾ ᱠᱩᱲᱤ ᱠᱚ ᱛᱮᱞᱟ ᱠᱮᱜᱼᱟ, ᱨᱩ ᱦᱚᱸ ᱟᱫᱚ ᱮᱦᱚᱵ ᱮᱱᱟ᱾ ᱠᱩᱲᱤ ᱠᱚ ᱥᱮᱨᱮᱧ ᱟᱛᱮ ᱠᱚ ᱮᱱᱮᱡ ᱠᱮᱜᱼᱟ᱾ ᱟᱫᱚ ᱠᱚ ᱛᱤᱸᱜᱩᱭᱮᱱᱟ᱾ ᱢᱟᱹᱡᱷᱤ, ᱰᱷᱟᱞ ᱛᱟᱨᱣᱟᱲᱮ ᱟᱛᱮ ᱦᱮᱡ ᱠᱟᱛᱮ, ᱠᱩᱲᱤ ᱠᱚ, ᱟᱹᱰᱤ ᱴᱷᱤᱠ ᱜᱮᱯᱮ ᱥᱮᱨᱮᱧ ᱠᱮᱜᱼᱟ᱾ ᱠᱩᱲᱤ, ᱫᱤᱱᱩᱣᱟᱜ ᱥᱮᱨᱮᱧ ᱠᱟᱱᱟ ᱢᱟᱹᱡᱷᱤ ᱵᱟᱵᱟ᱾ ᱢᱟᱹᱡᱷᱤ, ᱦᱮᱸ, ᱮᱱᱠᱷᱟᱱ ᱫᱤᱱᱩ ᱫᱚ ᱥᱮᱨᱮᱧ ᱵᱟᱰᱚᱦᱤ ᱦᱚᱸ? ᱡᱚᱜᱚ, ᱦᱟᱸ, ᱟᱯᱟᱛ ᱛᱮᱫᱟᱜ ᱫᱚ ᱛᱟᱵ ᱟᱠᱟᱣᱟᱫᱮ ᱜᱮᱭᱟ᱾ ᱡᱚᱯᱚ, ᱛᱟᱵ ᱟᱠᱟᱣᱟᱫᱮ ᱜᱮᱭᱟ᱾ ᱢᱟᱹᱡᱷᱤ, ᱱᱟᱭ ᱜᱮ ᱮᱱᱠᱷᱟᱱ ᱫᱤᱱᱩ ᱦᱚᱸ ᱟᱡ ᱥᱚᱦᱟᱜ ᱞᱮᱠᱟ ᱵᱤᱨ ᱞᱮᱠᱟ ᱜᱤᱧ ᱥᱟᱡᱟᱣ ᱠᱟᱭ ᱠᱟᱱᱟ᱾ ᱟᱫᱚ ᱰᱷᱟᱞ ᱛᱟᱨᱣᱟᱲᱮ ᱫᱤᱱᱩ ᱪᱟᱞ ᱟᱛᱮ, ᱱᱮ ᱜᱚ ᱠᱚᱲᱟ ᱠᱚᱞᱠᱩᱞᱤ ᱟᱛᱮ ᱠᱚ ᱩᱞᱟᱹᱥᱤ ᱠᱮᱜᱼᱟ᱾ ᱫᱤᱱᱩ ᱰᱷᱟᱞ ᱛᱟᱨᱣᱟᱲᱮ ᱥᱟᱵ ᱠᱟᱛᱮᱭ ᱡᱚᱦᱟᱨ ᱟᱹᱪᱩᱨᱮᱜᱼᱟ᱾ ᱫᱩᱜᱤ ᱟᱨ ᱡᱤᱛᱩ ᱦᱟᱦᱟᱲᱟ ᱜᱮᱠᱤᱱ ᱠᱚᱭᱚᱜ ᱟᱠᱟᱫᱼᱟ᱾ ᱢᱟᱜᱚᱞ, ᱫᱤᱱᱩ ᱜᱚ, ᱟᱫᱚ ᱟᱹᱵᱤᱱᱟᱜ ᱯᱷᱤᱨᱠᱟᱹᱞᱤ ᱮᱱᱮᱡ ᱦᱚᱸ ᱱᱟᱦᱟᱜ ᱧᱮᱞ ᱚᱪᱚ ᱞᱮᱵᱤᱱ᱾ ᱫᱤᱱᱩ, ᱧᱮᱞ ᱚᱪᱚ ᱯᱮᱭᱟᱞᱤᱧ ᱢᱟᱢᱚ᱾ ᱠᱚᱲᱟ, ᱫᱤᱱᱩ ᱵᱚᱭᱦᱟ, ᱥᱟᱹᱨᱤᱜᱮ ᱱᱤᱛ ᱮᱱᱟᱝ ᱴᱷᱤᱠ ᱫᱚᱢ ᱥᱟᱡᱟᱣ ᱟᱠᱟᱱᱟ᱾ ᱮᱱᱛᱮ ᱡᱚᱛᱚ ᱦᱚᱲ ᱠᱷᱚᱱᱮᱢ ᱧᱮᱞ ᱵᱷᱮᱜᱟᱨ ᱜᱚᱫ ᱮᱱᱟ᱾ ᱛᱩᱯᱤ, ᱤᱠᱷᱟᱹᱱ ᱵᱚᱛᱚᱨ ᱜᱮ ᱧᱮᱞ ᱮᱱᱟ᱾ ᱥᱩᱨᱟᱹᱭ, ᱟᱫᱚ ᱢᱮᱱᱠᱷᱟᱱ ᱠᱩᱞ ᱪᱮ ᱵᱟᱱᱟ ᱪᱤᱞᱤ ᱦᱚᱸ ᱵᱟᱠᱚ ᱥᱩᱨ ᱠᱚᱜᱼᱟ᱾ ᱢᱟᱹᱡᱷᱤ, ᱵᱷᱟᱹᱜᱤ ᱟᱠᱟᱱᱟ᱾ ᱫᱤᱱᱩ, ᱟᱭᱳ ᱠᱚ ᱵᱟᱵᱟ ᱠᱚ, ᱢᱟ ᱮᱱᱠᱷᱟᱱ ᱡᱚᱛᱚ ᱠᱚᱜᱮ ᱡᱚᱦᱟᱨ᱾ ᱠᱩᱲᱤ, ᱡᱚᱦᱟᱨ᱾ ᱩᱞᱟᱹᱥᱤ ᱥᱟᱰᱮᱭᱮᱱᱟ᱾ ᱢᱟᱹᱡᱷᱤ, ᱦᱚᱸ ᱢᱟ ᱟᱫᱚ ᱮᱱᱮᱡ ᱯᱮ᱾ ᱥᱩᱨᱟᱹᱭ, ᱫᱤᱱᱩ ᱵᱚᱭᱦᱟ, ᱢᱟᱥᱮ ᱡᱚᱲᱟᱜ ᱢᱮ᱾ ᱫᱤᱱᱩ, ᱦᱳᱭ᱾ ᱟᱫᱚ ᱮᱦᱚᱵ ᱜᱚᱫ ᱠᱮᱜᱼᱟ᱾ ᱫᱚᱝ᱾ ᱠᱤᱥᱟᱹᱬ ᱠᱚᱣᱟᱜ ᱫᱟᱭᱟ, ᱠᱤᱥᱟᱹᱬ ᱠᱚᱣᱟᱜ ᱢᱟᱭᱟ, ᱟᱞᱟᱝ ᱨᱮᱸᱜᱮᱡ ᱦᱚᱯᱚᱱ ᱪᱮᱫ ᱦᱚᱸ ᱵᱟᱹᱱᱩᱜ, ᱚᱠᱟ ᱞᱮᱠᱟ ᱛᱮᱞᱟᱝ ᱦᱟᱞᱟ ᱠᱮᱭᱟ? ᱡᱤᱣᱤ ᱢᱮᱱᱟᱜ ᱛᱟᱞᱟᱝ, ᱦᱚᱲᱢᱚ ᱢᱮᱱᱟᱜ, ᱚᱱᱟ ᱫᱟᱲᱮ ᱛᱮᱞᱟᱝ ᱦᱟᱞᱟ ᱡᱚᱝᱟ, ᱠᱤᱥᱟᱹᱬ ᱞᱟᱹᱜᱤᱫ ᱛᱮᱞᱟᱝ ᱥᱮᱵᱮᱫ ᱠᱚᱜᱼᱟ᱾ ᱩᱞᱟᱹᱥᱤ, ᱠᱚᱞᱠᱩᱞᱤ ᱠᱩᱲᱤ ᱠᱚᱦᱚᱸ ᱠᱚ ᱛᱮᱞᱟ ᱠᱮᱜᱼᱟ, ᱨᱩ ᱦᱚᱸ ᱮᱦᱚᱵ ᱮᱱᱟ, ᱟᱫᱚ ᱥᱮᱨᱮᱧ ᱟᱛᱮ ᱠᱚ ᱮᱱᱮᱡ ᱠᱟᱱᱟ᱾ ᱱᱤᱭᱟᱹ ᱛᱟᱭᱚᱢ ᱵᱚᱱ ᱧᱮᱞᱟ 11 ᱟᱱᱟᱜ ᱡᱚᱠᱷᱮᱡ᱾ ᱱᱚᱣᱟ ᱨᱮ ᱚᱞ ᱟᱠᱟᱱᱟ, ᱜᱤᱛᱤᱡ ᱚᱲᱟᱜ ᱨᱮ ᱫᱩᱜᱤ ᱯᱟᱨᱠᱚᱢ ᱨᱮ ᱫᱩᱲᱩᱵ ᱟᱠᱟᱱᱟ ᱟᱨ ᱮ ᱩᱭᱦᱟᱹᱨ ᱡᱚᱝ ᱠᱟᱱᱟ᱾ ᱡᱟᱦᱟᱸ ᱛᱤᱱ ᱠᱚᱨᱮ ᱫᱚᱝ ᱨᱩ ᱦᱚᱸ ᱱᱟᱥᱮ ᱱᱟᱥᱮ ᱥᱟᱰᱮ ᱠᱟᱱᱟ ᱩᱱ ᱡᱚᱦᱚᱜ᱾ ᱫᱩᱜᱤ ᱨᱚᱲ ᱛᱮ, ᱳᱦ, ᱤᱧᱟᱹᱜ ᱞᱮᱠᱟᱜᱮ ᱫᱤᱱᱩᱣᱟᱜ ᱵᱩᱡᱷᱟᱹᱣ ᱦᱚᱸ ᱢᱚᱦᱚᱨ ᱵᱟᱝ ᱠᱟᱛᱮ ᱛᱟᱨᱣᱟᱲᱮ ᱠᱩᱥᱤᱭᱟᱫᱼᱟ᱾ ᱥᱟᱡᱽ ᱠᱷᱚᱱ ᱫᱚ ᱥᱟᱯᱟᱵ ᱜᱮ ᱥᱟᱢᱟᱝ ᱠᱮᱜᱼᱟ᱾ ᱟᱫᱚ ᱥᱮᱨᱮᱧ ᱟᱛᱮ, ᱟᱹᱰᱤ ᱴᱷᱤᱠ ᱵᱩᱡᱷᱟᱹᱣ ᱛᱟᱭ, ᱟᱹᱰᱤ ᱴᱷᱤᱠ ᱩᱭᱦᱟᱹᱨ ᱛᱟᱭ, ᱥᱮᱨᱮᱧ ᱦᱚᱸ ᱛᱟᱭ ᱟᱹᱰᱤ ᱴᱷᱤᱠ ᱜᱮ, ᱪᱤᱠᱟᱹᱬ ᱜᱮ, ᱡᱤᱣᱤ ᱦᱚᱲᱢᱚᱭ ᱞᱮ ᱜᱚᱫ ᱞᱮᱠᱟ ᱜᱮ᱾ ᱨᱩ ᱥᱟᱰᱮᱭᱮᱱᱟ᱾ ᱫᱩᱜᱤ ᱛᱷᱤᱨ ᱧᱚᱜ ᱠᱟᱛᱮ ᱟᱫᱚ ᱵᱮᱨᱮᱫ ᱠᱟᱛᱮ ᱥᱮᱨᱮᱧ ᱛᱮ, ᱥᱟᱹᱨᱤᱜᱮ, ᱥᱟᱹᱨᱤᱜᱮ, ᱦᱚᱲ ᱛᱮᱫ ᱦᱚᱸ ᱮᱱᱛᱮ ᱚᱱᱠᱟᱜᱮ ᱡᱚᱛᱚᱣᱟᱜ ᱛᱮᱜᱮ ᱪᱤᱠᱟᱹᱬ ᱜᱮ᱾ ᱱᱚᱝᱠᱟᱱ ᱠᱚᱲᱟ ᱨᱮᱥᱮᱫ ᱠᱚᱲᱟ ᱫᱚ ᱧᱮᱞ ᱡᱚᱝ ᱛᱮᱦᱚᱸ, ᱟᱸᱡᱚᱢ ᱡᱚᱝ ᱛᱮᱦᱚᱸ, ᱫᱤᱞ ᱫᱟᱲᱮ ᱟᱨ ᱪᱩᱨᱤᱛ ᱨᱮᱦᱚᱸᱭ ᱪᱤᱠᱟᱹᱬ ᱜᱮ᱾ ᱱᱩᱭ ᱜᱮ ᱦᱩᱱᱟᱹᱝ ᱤᱧ ᱫᱚ ᱜᱷᱚᱴᱚᱱᱟᱹᱧ᱾ ᱪᱩᱢᱩᱞ ᱧᱚᱜ ᱠᱟᱛᱮ ᱨᱚᱲ ᱛᱮ, ᱦᱮᱴ, ᱟᱹᱰᱤ ᱵᱟᱝ ᱴᱷᱤᱠᱤᱧ ᱩᱭᱦᱟᱹᱨᱮᱜᱼᱟ᱾ ᱫᱤᱱᱩ ᱴᱷᱮᱱ ᱢᱚᱱᱤᱧ ᱫᱟᱹᱲ ᱚᱪᱚᱭᱮᱜᱼᱟ᱾ ᱪᱤᱥ, ᱟᱫᱚ ᱵᱚᱦᱚᱜ ᱠᱚ ᱜᱟᱥᱟᱣ ᱵᱟᱲᱟ ᱠᱟᱛᱮ, ᱪᱤᱥ, ᱪᱮᱫ ᱤᱧ ᱪᱮᱠᱟᱭᱟ? ᱟᱹᱲᱤᱥ ᱜᱮᱢ ᱵᱩᱡᱷᱟᱹᱣᱟ᱾ ᱢᱮᱫ ᱥᱟᱢᱟᱝ ᱨᱮᱦᱚᱸ ᱩᱱᱤ ᱜᱮ ᱧᱮᱞᱚᱜ ᱠᱟᱱᱟ᱾ ᱩᱭᱦᱟᱹᱨ ᱦᱚᱸ ᱩᱱᱤ ᱴᱷᱮᱱ ᱜᱮᱭ ᱫᱟᱹᱲᱮᱜᱼᱟ᱾ ᱵᱟᱝ ᱫᱚ ᱵᱩᱜᱤᱜ ᱠᱟᱱ, ᱵᱟᱝ ᱫᱚ ᱡᱩᱫᱟᱹᱜ ᱠᱟᱱ, ᱱᱚᱝᱠᱟᱱ ᱠᱟᱛᱷᱟ ᱩᱭᱦᱟᱹᱨ ᱡᱚᱝ ᱢᱟ ᱠᱟᱹᱭ ᱠᱟᱱᱟ᱾ ᱢᱮᱱ ᱢᱟ, ᱚᱱᱠᱟ ᱢᱟ ᱵᱟᱹᱧ ᱟᱴᱠᱟᱨᱮᱫ᱾ ᱟᱫᱚ ᱡᱷᱤᱞᱟᱹᱣ ᱟᱛᱮ ᱥᱮᱨᱮᱧ ᱛᱮ, ᱦᱚᱸᱜᱼᱚ ᱮᱱᱛᱮ ᱚᱱᱮ ᱵᱤᱪᱟᱹᱨ ᱟᱹᱪᱩᱨ ᱞᱮᱠᱷᱟᱱ, ᱩᱱᱤ ᱜᱮ ᱤᱧ ᱛᱩᱞᱩᱡ ᱦᱚᱲ ᱫᱚᱭ ᱧᱮᱞᱚᱜ ᱠᱟᱱ, ᱤᱧ ᱞᱮᱠᱟᱱ ᱜᱩᱱ ᱜᱚᱨᱚᱡᱟᱱ ᱦᱚᱲ ᱜᱮ᱾ ᱨᱮᱸᱜᱮᱡ ᱟᱠᱟᱱ ᱨᱮᱦᱚᱸᱭ ᱪᱮᱫ ᱵᱟᱝ ᱪᱮᱠᱟ ᱟᱠᱟᱱ, ᱫᱤᱞ ᱫᱟᱲᱮ ᱟᱨ ᱪᱩᱨᱤᱛ ᱛᱮᱢᱟᱭ ᱠᱤᱥᱟᱹᱬ ᱜᱮ, ᱫᱷᱚᱱ ᱠᱷᱚᱱ ᱢᱟ ᱚᱱᱟ ᱠᱚᱜᱮ ᱢᱟᱨᱟᱝ᱾ ᱫᱚᱝ ᱩᱞᱟᱹᱥᱤ ᱥᱟᱰᱮᱭᱮᱱᱟ᱾ ᱫᱩᱜᱤ ᱩᱭᱦᱟᱹᱨ ᱧᱚᱜ ᱠᱟᱛᱮ ᱟᱨᱦᱚᱸ ᱥᱮᱨᱮᱧ ᱛᱮ, ᱦᱚᱸᱜᱼᱚ ᱮᱱᱛᱮ ᱟᱨᱦᱚᱸ ᱯᱟᱹᱨᱤᱥ ᱟᱹᱨᱤᱥ ᱨᱮᱦᱚᱸ ᱡᱚᱛᱚᱣᱟᱜ ᱛᱮᱜᱮᱞᱤᱧ ᱜᱟᱯᱟᱱ ᱠᱟᱱ ᱜᱮ᱾ ᱵᱟᱵᱟ ᱦᱚᱸ ᱩᱱᱤ ᱢᱟᱭ ᱵᱮᱥᱟᱭ ᱜᱮ᱾ ᱪᱮᱫ ᱞᱮᱠᱟᱛᱮ ᱦᱩᱱᱟᱹᱝ ᱚᱸᱰᱮᱜᱤᱧ ᱴᱷᱟᱶ ᱠᱚᱜ, ᱟᱢ ᱛᱩᱞᱩᱡ ᱤᱧᱟᱹᱜ ᱠᱟᱛᱷᱟ ᱧᱟᱯᱟᱢ ᱠᱚᱜ, ᱤᱧ ᱦᱚᱸ ᱤᱧ ᱞᱮᱠᱟᱜᱤᱧ ᱛᱟᱦᱮᱸ ᱠᱚᱜ᱾ ᱩᱭᱦᱟᱹᱨ ᱧᱚᱜ ᱠᱟᱛᱮ ᱨᱚᱲ ᱛᱮ, ᱢᱮᱱ ᱢᱟ ᱜᱷᱚᱴᱚᱱ ᱡᱚᱝ ᱢᱟ ᱚᱦᱚᱣᱟᱱ ᱜᱮ ᱧᱮᱞᱚᱜ ᱠᱟᱱᱟ᱾ ᱮᱱᱛᱮ ᱱᱩᱭ ᱦᱚᱸ ᱚᱱᱠᱟᱱ ᱦᱚᱲ ᱢᱟᱭ ᱵᱟᱝ ᱠᱟᱱ ᱫᱚ᱾ ᱪᱤᱥ, ᱠᱷᱟᱹᱞᱤᱭᱟᱜ ᱜᱮ ᱱᱚᱣᱟ ᱠᱚᱧ ᱩᱭᱦᱟᱹᱨᱮᱜᱼᱟ᱾ ᱵᱟᱝ ᱜᱮ, ᱟᱫᱚ ᱱᱚᱝᱠᱟᱱ ᱠᱟᱛᱷᱟ ᱵᱟᱹᱧ ᱩᱭᱦᱟᱹᱨᱟ᱾ ᱤᱧᱟᱹᱜ ᱚᱞᱚᱝ ᱨᱮ ᱡᱟᱦᱟᱸ ᱜᱮ ᱢᱮᱱᱟᱜ, ᱚᱱᱟ ᱜᱮ ᱛᱟᱺᱜᱤ ᱠᱟᱛᱮᱧ ᱛᱟᱦᱮᱱᱟ᱾ ᱟᱫᱚᱭ ᱜᱤᱛᱤᱡ ᱜᱚᱫ ᱮᱱᱟ᱾ ᱫᱚᱝ ᱩᱞᱟᱹᱥᱤ ᱥᱟᱰᱮᱭᱮᱱᱟ᱾ ᱤᱱᱟᱹ ᱛᱟᱭᱚᱢ ᱟᱨᱦᱚᱸ ᱵᱮᱨᱮᱫ ᱜᱚᱫ ᱠᱟᱛᱮ, ᱵᱟᱝ ᱜᱮ, ᱢᱚᱱ ᱡᱤᱵᱚᱱ ᱦᱚᱸ ᱩᱱᱤ ᱴᱷᱮᱱ ᱜᱮᱭ ᱫᱟᱹᱲᱮᱜᱼᱟ᱾ ᱟᱫᱚ ᱥᱮᱱᱚᱜ ᱛᱩᱞᱩᱡ, ᱦᱟᱯᱮ ᱧᱮᱞ ᱞᱮᱜᱤᱧ ᱟᱨ ᱪᱮᱫ ᱠᱚ ᱦᱩᱭᱩᱜ ᱠᱟᱱᱟ, ᱵᱟᱝᱠᱷᱟᱱ ᱛᱟᱠ ᱧᱮᱞ ᱠᱟᱛᱮ ᱤᱧ ᱛᱮᱫ ᱛᱮᱜᱮ ᱟᱫᱚᱭ ᱫᱟᱱᱟᱝ ᱮᱱᱟ᱾ ᱢᱟ ᱮᱱᱠᱷᱟᱱ ᱛᱮᱦᱮᱧ ᱱᱚᱰᱮ ᱵᱟᱨᱭᱟ ᱡᱚᱠᱷᱮᱡ ᱵᱚᱱ ᱧᱮᱞ ᱠᱮᱜᱼᱟ, 10 ᱡᱚᱠᱷᱮᱡ ᱟᱨ 11 ᱡᱚᱠᱷᱮᱡ᱾ ᱱᱤᱭᱟᱹ ᱛᱟᱭᱚᱢ ᱟᱨᱦᱚᱸ ᱡᱟᱦᱟᱸ ᱜᱮ ᱢᱮᱱᱟᱜᱼᱟ, ᱚᱱᱟ ᱦᱚᱸᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾